ᱱᱤᱛᱚᱜ ᱫᱚᱧ ᱪᱟᱞᱟᱜ ᱠᱟᱱᱟ ᱜᱟᱰᱟ ᱥᱮᱫ, ᱫᱟᱬᱟ ᱯᱷᱟᱨᱱᱟ ᱞᱟᱹᱜᱤᱫ᱾ ᱱᱤᱛᱚᱜ ᱫᱚᱧ ᱪᱟᱞᱟᱜ ᱠᱟᱱᱟ ᱜᱟᱰᱟ ᱥᱮᱫ, ᱫᱟᱬᱟ ᱯᱷᱟᱨᱱᱟ ᱞᱟᱹᱜᱤᱫ᱾ ᱫᱤᱱ ᱵᱷᱳᱨ ᱥᱤᱛᱩᱝ ᱥᱤᱛᱩᱝ ᱥᱤᱞᱟᱹᱭ ᱠᱮᱫ ᱡᱟᱹᱠᱤᱴ ᱥᱟᱭᱟ᱾ ᱪᱟᱞᱟᱜ ᱠᱟᱱᱟ ᱜᱟᱰᱟ ᱥᱮᱫ ᱫᱟᱬᱟ ᱯᱷᱟᱨᱱᱟ᱾ ᱡᱚᱛᱚ ᱠᱚᱣᱟᱜ ᱜᱮ ᱥᱟᱹᱜᱩᱱ ᱫᱟᱨᱟᱢ᱾ ᱱᱤᱛᱚᱜ ᱫᱚᱧ ᱪᱟᱞᱟᱜ ᱠᱟᱱᱟ ᱜᱟᱰᱟ ᱥᱮᱫ ᱫᱟᱬᱟ ᱯᱷᱟᱨᱱᱟ᱾ ᱟᱨ ᱛᱮᱦᱮᱧ ᱫᱚ ᱮᱴᱟᱜᱟᱜ ᱪᱮᱫ ᱦᱚᱸ ᱵᱟᱹᱧ ᱵᱮᱱᱟᱣ ᱫᱟᱲᱮᱭᱟᱫᱟ᱾ ᱛᱚ ᱛᱮᱦᱮᱧ ᱫᱚ ᱰᱤᱥᱠᱨᱤᱯᱥᱚᱱ ᱨᱮᱢᱟᱧ ᱮᱢᱟᱣ ᱟᱠᱟᱫ ᱜᱮ ᱡᱮ ᱤᱧ ᱢᱟ ᱢᱤᱫᱴᱮᱱ ᱞᱟᱹᱨᱤᱥ, ᱛᱚ ᱥᱮᱨᱮᱧ ᱤᱧ ᱚᱞ ᱵᱟᱲᱟᱭ ᱛᱟᱦᱮᱱ᱾ ᱟᱫᱚ ᱛᱮᱦᱮᱧ ᱢᱤᱫᱴᱮᱱ ᱥᱮᱨᱮᱧ ᱤᱧ ᱥᱟᱯᱲᱟᱣ ᱟᱠᱟᱫ, ᱚᱱᱟ ᱥᱮᱨᱮᱧ ᱤᱧ ᱥᱮᱨᱮᱧ ᱟᱸᱡᱚᱢ ᱟᱯᱮᱭᱟ᱾ ᱟᱲᱟᱝ ᱫᱚ ᱤᱱᱟᱹᱜ ᱢᱚᱡᱽ ᱯᱟᱥᱮᱡ ᱵᱟᱝ ᱪᱟᱞᱟᱜ ᱛᱤᱧ, ᱮᱱᱛᱮ ᱨᱮᱦᱚᱸ ᱠᱳᱥᱤᱥ ᱞᱟᱜᱟᱭᱟᱹᱧ ᱥᱮᱨᱮᱧ ᱨᱮᱱᱟᱜ᱾ ᱟᱨ ᱡᱩᱫᱤ ᱟᱯᱮᱭᱟᱜ ᱟᱲᱟᱝ ᱢᱚᱡᱽ ᱪᱟᱞᱟᱜ ᱠᱷᱟᱱ, ᱛᱚ ᱥᱮᱨᱮᱧ ᱞᱟᱜᱟᱭ ᱯᱮ᱾ ᱤᱧᱟᱹᱜ ᱠᱷᱚᱣᱟᱭᱤᱥ ᱛᱤᱧ ᱱᱤᱭᱟᱹ ᱜᱮ ᱡᱮ ᱤᱧᱟᱹᱜ ᱥᱮᱨᱮᱧ ᱨᱮᱱᱟᱜ ᱵᱷᱤᱰᱤᱭᱳ ᱮᱞᱵᱟᱢ ᱦᱚᱸ ᱵᱮᱱᱟᱣ ᱠᱟᱛᱮ ᱦᱮᱡ ᱠᱚᱜ, ᱢᱮᱱᱠᱷᱟᱱ ᱠᱩᱪ ᱠᱟᱹᱢᱤ ᱠᱤ ᱣᱟᱡᱟ ᱛᱮ ᱵᱷᱤᱰᱤᱭᱳ ᱮᱞᱵᱟᱢ ᱵᱟᱝ ᱨᱤᱞᱤᱡᱽ ᱫᱟᱲᱮᱭᱟᱜ ᱠᱟᱹᱱᱟᱹᱧ᱾ ᱛᱚ ᱚᱱᱠᱟᱱ ᱥᱚᱢᱚᱭ ᱦᱤᱡᱩᱜᱼᱟ ᱠᱟᱵᱷᱤ ᱱᱟ ᱠᱟᱵᱷᱤ ᱡᱮ ᱤᱧ ᱦᱚᱸ ᱵᱷᱤᱰᱤᱭᱳ ᱮᱞᱵᱟᱢ, ᱤᱧᱟᱹᱜ ᱚᱞᱟᱜ ᱥᱮᱨᱮᱧ ᱨᱮᱱᱟᱜ ᱵᱷᱤᱰᱤᱭᱳ ᱮᱞᱵᱟᱢ ᱤᱧ ᱨᱤᱞᱤᱡᱽ ᱫᱟᱲᱮᱭᱟᱜᱼᱟ᱾ ᱟᱨ ᱟᱯᱮ ᱠᱚᱣᱟᱜ ᱜᱚᱲᱚ ᱥᱟᱯᱳᱨᱴ ᱛᱟᱦᱮᱸ ᱞᱮᱱᱠᱷᱟᱱ ᱟᱹᱰᱤ ᱩᱥᱟᱹᱨᱟ ᱜᱮ ᱤᱧᱟᱹᱜ ᱵᱷᱤᱰᱤᱭᱳ ᱮᱞᱵᱟᱢ ᱨᱤᱞᱤᱡᱽ ᱠᱟᱛᱮ ᱦᱤᱡᱩᱜᱼᱟ᱾ ᱡᱟᱹᱥᱛᱤ ᱫᱚ ᱤᱧ ᱫᱚ ᱱᱤᱭᱟᱹ ᱠᱚᱨᱮ ᱜᱤᱧ ᱫᱟᱬᱟ ᱵᱟᱲᱟᱭ ᱛᱟᱦᱮᱸᱫ᱾ ᱡᱚ ᱥᱤᱞᱟᱹᱭ ᱠᱷᱚᱱ ᱵᱮᱨᱮᱫ ᱠᱟᱛᱮ ᱥᱮ ᱱᱤᱭᱟᱹ ᱠᱚᱨᱮ ᱜᱤᱧ ᱫᱟᱬᱟ ᱵᱟᱲᱟᱭᱟ᱾ ᱫᱟᱬᱟ ᱯᱷᱟᱨᱱᱟ ᱞᱟᱹᱜᱤᱫ, ᱚᱱᱛᱮ ᱴᱟᱦᱞᱟᱜ ᱞᱟᱹᱜᱤᱫ ᱡᱟᱫᱟᱛᱟᱨ ᱱᱚᱛᱮ ᱦᱤᱡᱩᱜ ᱛᱟᱦᱮᱸᱫ᱾ ᱪᱮᱫᱟᱜ ᱥᱮ ᱚᱱᱛᱮ ᱚᱲᱟᱜ ᱠᱷᱚᱱ ᱥᱩᱨ ᱜᱮᱭᱟ ᱟᱨ ᱫᱟᱨᱮ ᱠᱚ ᱵᱟᱝ ᱥᱟᱜᱮᱱ ᱠᱟᱱᱟ᱾ ᱥᱟᱜᱮᱱ ᱞᱮᱱᱠᱷᱟᱱ ᱫᱚ ᱱᱚᱣᱟ ᱠᱚᱨᱮ ᱱᱟᱥᱮᱱᱟᱜ ᱵᱮᱥ ᱧᱚᱜ ᱵᱩᱡᱷᱟᱹᱜᱼᱟ, ᱯᱷᱨᱮᱥ ᱧᱚᱜ᱾ ᱛᱚ ᱛᱚ ᱚᱱᱟ ᱠᱟᱨᱚᱱ ᱛᱮ ᱱᱚᱛᱮ ᱜᱮ ᱦᱩᱭᱩᱜ ᱠᱟᱱᱟ᱾ ᱦᱟᱱᱛᱮ ᱦᱚᱸ ᱢᱮᱱᱟᱜᱼᱟ ᱵᱟᱲᱟᱠᱟᱨ ᱥᱩᱨ ᱜᱮᱭᱟ, ᱢᱮᱱᱠᱷᱟᱱ ᱚᱱᱛᱮ ᱫᱚ ᱵᱟᱹᱧ ᱪᱟᱞᱟᱜᱼᱟ ᱛᱤᱱᱟᱹᱜ ᱩᱥᱟᱹᱨᱟ᱾ ᱛᱚ ᱪᱚᱞᱚ ᱥᱮᱨᱮᱧ ᱟᱸᱡᱚᱢ ᱛᱟᱵᱚᱱ ᱯᱮ᱾ ᱯᱩᱭᱞᱩ ᱧᱮᱯᱮᱞ ᱨᱮᱜᱮ ᱟᱢᱜᱮ ᱜᱤᱫᱟᱹᱧ ᱠᱩᱥᱤᱭᱟᱢᱮ, ᱯᱟᱹᱦᱤᱞ ᱧᱟᱯᱟᱢ ᱨᱮ ᱟᱢᱜᱮ ᱜᱤᱫᱟᱹᱧ ᱥᱤᱵᱤᱞᱟᱢᱮ᱾ ᱯᱩᱭᱞᱩ ᱧᱮᱯᱮᱞ ᱨᱮᱜᱮ ᱟᱢᱜᱮ ᱜᱤᱫᱟᱹᱧ ᱠᱩᱥᱤᱭᱟᱢᱮ, ᱯᱟᱹᱦᱤᱞ ᱧᱟᱯᱟᱢ ᱨᱮ ᱟᱢᱜᱮ ᱜᱤᱫᱟᱹᱧ ᱥᱤᱵᱤᱞᱟᱢᱮ᱾ ᱚᱱᱛᱚᱨ ᱡᱤᱣᱤ ᱨᱤᱱᱤᱡ ᱨᱟᱱᱤ ᱜᱤᱫᱟᱹ ᱟᱢᱜᱮ ᱜᱤᱫᱟᱹᱧ ᱵᱮᱱᱟᱣ ᱢᱮ᱾ ᱡᱚᱱᱚᱢ ᱡᱚᱱᱚᱢ ᱜᱤᱫᱟᱹ ᱡᱩᱜᱮ ᱡᱩᱜᱮ, ᱡᱚᱱᱚᱢ ᱡᱚᱱᱚᱢ ᱜᱤᱫᱟᱹ ᱡᱩᱜᱮ ᱡᱩᱜᱮ᱾ ᱚᱱᱛᱚᱨ ᱡᱤᱣᱤ ᱨᱤᱱᱤᱡ ᱨᱟᱱᱤ ᱜᱤᱫᱟᱹ ᱟᱢᱜᱮ ᱜᱤᱫᱟᱹᱧ ᱵᱮᱱᱟᱣ ᱢᱮ᱾ ᱡᱚᱱᱚᱢ ᱡᱚᱱᱚᱢ ᱜᱤᱫᱟᱹ ᱡᱩᱜᱮ ᱡᱩᱜᱮ, ᱡᱚᱱᱚᱢ ᱡᱚᱱᱚᱢ ᱜᱤᱫᱟᱹ ᱡᱩᱜᱮ ᱡᱩᱜᱮ᱾ ᱛᱚ ᱜᱟᱛᱮ ᱠᱚ, ᱡᱩᱫᱤ ᱱᱚᱣᱟ ᱨᱮᱱᱟᱜ ᱯᱷᱩᱞ ᱥᱮᱨᱮᱧ ᱤᱧ ᱟᱸᱡᱚᱢ ᱯᱮ ᱠᱷᱟᱱ, ᱛᱚ ᱵᱷᱤᱰᱤᱭᱳ ᱟᱭᱢᱟ ᱞᱟᱢᱵᱟ, ᱛᱚ ᱚᱱᱟ ᱛᱮᱜᱮ ᱯᱷᱩᱞ ᱥᱮᱨᱮᱧ ᱫᱚ ᱵᱟᱝ᱾ ᱠᱟᱵᱷᱤ ᱱᱟ ᱠᱟᱵᱷᱤ ᱚᱱᱟ ᱚᱠᱛᱚ ᱦᱤᱡᱩᱜᱼᱟ, ᱡᱚᱠᱷᱚᱱ ᱤᱧ ᱱᱚᱣᱟ ᱠᱚ ᱥᱮᱨᱮᱧ ᱨᱮᱱᱟᱜ ᱮᱞᱵᱟᱢ ᱤᱧ ᱵᱮᱱᱟᱣ ᱠᱟᱛᱮᱧ ᱨᱤᱞᱤᱡᱽ ᱟᱹᱜᱩᱭ᱾ ᱛᱚ ᱚᱱᱟ ᱚᱠᱛᱚ ᱟᱸᱡᱚᱢ ᱯᱮ᱾ ᱜᱟᱰᱟ ᱫᱚ ᱞᱟᱜᱽ ᱵᱷᱟᱜᱽ ᱤᱧ ᱛᱤᱭᱟᱹᱜ ᱠᱮᱫᱟ᱾ ᱛᱚ ᱟᱞᱮ ᱥᱮᱱᱟᱜ ᱜᱟᱰᱟ ᱪᱮᱫ ᱞᱮᱠᱟᱱᱟ, ᱠᱟᱹᱴᱤᱡ ᱪᱷᱳᱴᱟ ᱜᱟᱰᱟ ᱠᱟᱱᱟ᱾ ᱛᱚ ᱫᱮᱞᱟ ᱧᱮᱞ ᱯᱮ, ᱜᱟᱰᱟ ᱱᱟᱞᱟ ᱠᱟᱱ ᱛᱟᱞᱮᱭᱟ ᱱᱚᱣᱟ ᱫᱚ᱾ ᱛᱚ ᱱᱚᱛᱮ ᱜᱮ ᱡᱟᱹᱥᱛᱤ ᱤᱧ ᱦᱮᱡ ᱵᱟᱲᱟᱜ ᱛᱟᱦᱮᱱ ᱫᱟᱬᱟ ᱵᱟᱲᱟᱭ᱾ ᱛᱚ ᱱᱤᱛᱚᱜ ᱱᱚᱜᱼᱚᱭ ᱜᱟᱰᱟᱧ ᱛᱤᱭᱟᱹᱜ ᱠᱮᱫᱟ᱾ ᱛᱚ ᱧᱮᱞ ᱫᱟᱲᱮᱭᱟᱜ ᱠᱟᱱᱟ ᱯᱮ ᱜᱟᱰᱟ᱾ ᱟᱨ ᱦᱟᱱᱟ ᱦᱟᱱᱛᱮ ᱠᱷᱚᱱ ᱦᱮᱡ ᱠᱟᱱᱟ᱾ ᱱᱚᱰᱮ ᱜᱮ ᱦᱮᱱᱟᱜᱼᱟ᱾ ᱟᱨ ᱱᱚᱰᱮ ᱫᱷᱤᱨᱤ ᱪᱟᱹᱴᱟᱹᱱᱤ᱾ ᱦᱳᱭ, ᱟᱨ ᱫᱷᱤᱨᱤ ᱪᱟᱹᱴᱟᱹᱱᱤ ᱨᱮᱜᱮ ᱤᱧ ᱫᱩᱧ ᱫᱩᱲᱩᱵ ᱵᱟᱲᱟᱭ ᱛᱟᱦᱮᱸᱫ᱾ ᱥᱚᱢᱚᱭ ᱛᱟᱦᱟᱸ ᱚᱲᱟᱜ ᱪᱟᱞᱟᱣ ᱦᱩᱭᱮᱱ ᱜᱮ᱾ ᱛᱚ ᱟᱯᱮ ᱠᱚᱴᱷᱮᱱ ᱨᱤᱠᱩᱭᱮᱥᱴ ᱢᱮᱱᱟᱜᱼᱟ᱾ ᱛᱚ ᱟᱹᱰᱤ ᱜᱟᱱ ᱥᱮᱨᱮᱧ ᱚᱞ ᱢᱟᱧ ᱚᱞ ᱠᱟᱜ ᱜᱮ, ᱟᱨ ᱡᱩᱫᱤ ᱟᱯᱮ ᱠᱚᱣᱟᱜ ᱜᱚᱲᱚ ᱥᱟᱯᱳᱨᱴ ᱛᱟᱦᱮᱸ ᱞᱮᱱᱠᱷᱟᱱ, ᱛᱚ ᱤᱧᱟᱹᱜ ᱥᱮᱨᱮᱧ ᱨᱮᱱᱟᱜ ᱦᱚᱸ, ᱛᱚ ᱤᱧᱟᱹᱜ ᱥᱮᱨᱮᱧ ᱦᱚᱸ ᱨᱮᱠᱚᱨᱰᱤᱝ ᱠᱟᱛᱮ ᱵᱷᱤᱰᱤᱭᱳ ᱮᱞᱵᱟᱢ ᱵᱮᱱᱟᱣ ᱠᱟᱛᱮ ᱨᱤᱞᱤᱡᱽ ᱠᱟᱛᱮ ᱦᱮᱡ ᱠᱚᱜᱼᱟ, ᱟᱯᱮ ᱠᱚ ᱛᱟᱞᱟᱨᱮᱧ ᱟᱹᱜᱩ ᱥᱚᱫᱚᱨ ᱠᱮᱭᱟ᱾ ᱛᱚ ᱤᱱᱟᱹᱜᱤᱧ ᱟᱥᱚᱜᱼᱟ ᱟᱯᱮ ᱴᱷᱮᱱ ᱡᱮ ᱤᱧ ᱜᱚᱲᱚᱣᱟᱹᱧ ᱯᱮ, ᱥᱟᱯᱳᱨᱴᱤᱧ ᱯᱮ ᱟᱨ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱛᱚ ᱵᱚᱦᱩᱛ ᱡᱚᱞᱫ ᱦᱩᱭ ᱫᱟᱲᱮᱭᱟᱜ ᱠᱷᱟᱱ ᱤᱧᱟᱹᱜ ᱥᱮᱨᱮᱧ ᱨᱮᱱᱟᱜ ᱵᱷᱤᱰᱤᱭᱳ ᱮᱞᱵᱟᱢ ᱦᱚᱸ ᱵᱮᱱᱟᱣ ᱠᱟᱛᱮᱧ ᱟᱹᱜᱩ ᱫᱟᱲᱮᱭᱟᱜᱼᱟ᱾